ᱡᱚᱦᱟᱨ ᱜᱮ ᱜᱟᱛᱮ ᱠᱚ᱾ ᱜᱟᱛᱮ ᱠᱚ, ᱟᱵᱚ ᱠᱚ ᱡᱩᱫᱤ ᱨᱩᱣᱟᱹ ᱦᱟᱹᱥᱩ ᱞᱮᱵᱚᱱ ᱠᱷᱟᱡ, ᱟᱵᱚ ᱠᱚ ᱦᱟᱥᱯᱟᱛᱟᱞ ᱫᱚᱵᱚ ᱪᱟᱞᱟᱜ ᱜᱮᱭᱟ᱾ ᱛᱮᱦᱮᱧᱟᱜ ᱵᱷᱤᱰᱤᱭᱳ ᱫᱚ ᱱᱚᱣᱟ ᱦᱟᱥᱯᱟᱛᱟᱞ ᱵᱟᱨᱮ ᱛᱮᱜᱮ᱾ ᱯᱚᱪᱷᱤᱢ ᱵᱟᱝᱞᱟ ᱯᱚᱱᱚᱛ ᱨᱮ ᱛᱤᱱᱟᱹᱜ ᱜᱟᱱ ᱥᱚᱨᱠᱟᱨᱤ ᱢᱮᱰᱤᱠᱮᱞ ᱠᱚᱞᱮᱡᱽ ᱮᱱᱰ ᱦᱟᱥᱯᱟᱛᱟᱞ ᱢᱮᱱᱟᱜᱼᱟ, ᱚᱱᱟ ᱵᱚ ᱵᱟᱲᱟᱭ ᱧᱟᱢᱟ ᱛᱮᱦᱮᱧᱟᱜ ᱵᱷᱤᱰᱤᱭᱳ ᱨᱮ᱾ ᱯᱚᱪᱷᱤᱢ ᱵᱟᱝᱞᱟ ᱯᱚᱱᱚᱛ ᱨᱮᱫᱚ ᱢᱳᱴ 26ᱴᱤ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ ᱢᱮᱱᱟᱜᱼᱟ᱾ ᱚᱱᱟ ᱠᱚ ᱦᱟᱥᱯᱟᱛᱟᱞ ᱨᱮᱱᱟᱜ ᱧᱩᱛᱩᱢ ᱫᱚ ᱦᱩᱭᱩᱜ ᱠᱟᱱᱟ, number 1, All India Institute of Medical Science᱾ ᱱᱚᱣᱟ ᱫᱚ ᱢᱮᱱᱟᱜᱼᱟ ᱠᱚᱞᱞᱟᱱᱤ, ᱱᱚᱫᱤᱭᱟ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2019 ᱥᱟᱞ ᱨᱮ᱾ ᱱᱟᱢᱵᱟᱨ 2, ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ᱾ ᱱᱚᱣᱟ ᱫᱚ ᱢᱮᱱᱟᱜᱼᱟ ᱵᱟᱸᱠᱩᱲᱟ ᱨᱮ᱾ ᱱᱚᱣᱟ ᱫᱚ ᱥᱛᱷᱟᱯᱚᱱ ᱠᱟᱱᱟ 1956 ᱥᱟᱞ ᱨᱮ᱾ ᱱᱟᱢᱵᱟᱨ 3, ᱵᱟᱨᱟᱥᱟᱛ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱵᱟᱨᱟᱥᱟᱛ, ᱩᱛᱛᱚᱨ 24 ᱯᱚᱨᱜᱚᱱᱟ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2022 ᱥᱟᱞ ᱨᱮ᱾ ᱱᱟᱢᱵᱟᱨ 4, ᱵᱚᱨᱫᱷᱚᱢᱟᱱ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱵᱚᱨᱫᱷᱚᱢᱟᱱ, ᱯᱩᱨᱵᱚ ᱵᱚᱨᱫᱷᱚᱢᱟᱱ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 1969 ᱥᱟᱞ ᱨᱮ᱾ ᱱᱟᱢᱵᱟᱨ 5, ᱠᱮᱞᱠᱟᱴᱟ ᱱᱮᱥᱱᱟᱞ ᱢᱮᱰᱤᱠᱮᱞ ᱠᱚᱞᱮᱡᱽ᱾ ᱱᱚᱣᱟ ᱫᱚ ᱢᱮᱱᱟᱜᱼᱟ ᱠᱳᱞᱠᱟᱛᱟ ᱨᱮ ᱟᱨ ᱱᱚᱣᱟ ᱫᱚ ᱥᱛᱷᱟᱯᱚᱱ ᱠᱟᱱᱟ 1948 ᱥᱟᱞ ᱨᱮ᱾ Number 6, College of Medicine and JNM ᱦᱟᱥᱯᱟᱛᱟᱞ᱾ ᱱᱚᱣᱟ ᱫᱚ ᱢᱮᱱᱟᱜᱼᱟ ᱠᱚᱞᱞᱟᱱᱤ, ᱱᱚᱫᱤᱭᱟ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2009 ᱥᱟᱞ ᱨᱮ᱾ Number 7, College of Medicine and Sagar Dutta ᱦᱟᱥᱯᱟᱛᱟᱞ᱾ ᱱᱚᱣᱟ ᱫᱚ ᱢᱮᱱᱟᱜᱼᱟ ᱠᱟᱢᱟᱨᱦᱟᱴ, ᱱᱚᱨᱛᱷ 24 ᱯᱚᱨᱜᱚᱱᱟ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2010 ᱥᱟᱞ ᱨᱮ᱾ ᱱᱟᱢᱵᱟᱨ 8, ᱢᱚᱦᱟᱨᱟᱡᱟ ᱡᱤᱛᱮᱱᱫᱨᱚᱱᱟᱛᱷ ᱱᱟᱨᱟᱭᱚᱱ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱠᱳᱪᱵᱤᱦᱟᱨ ᱨᱮ᱾ ᱱᱚᱣᱟ ᱫᱚ ᱥᱛᱷᱟᱯᱚᱱ ᱠᱟᱱᱟ 22 ᱯᱷᱮᱵᱽᱨᱩᱣᱟᱨᱤ 2018 ᱥᱟᱞ ᱨᱮ᱾ ᱱᱟᱢᱵᱟᱨ 9, ᱰᱟᱭᱢᱚᱱᱰ ᱦᱟᱨᱵᱟᱨ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱰᱟᱭᱢᱚᱱᱰ ᱦᱟᱨᱵᱟᱨ, ᱫᱚᱠᱠᱷᱤᱱ 24 ᱯᱚᱨᱜᱚᱱᱟ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2019 ᱥᱟᱞ ᱨᱮ᱾ ᱱᱟᱢᱵᱟᱨ 10, ᱠᱚᱨᱢᱚᱪᱟᱨᱤ ᱨᱟᱡᱽᱡᱚ ᱵᱤᱢᱟ ᱠᱚᱨᱯᱳᱨᱮᱥᱚᱱ ᱢᱮᱰᱤᱠᱮᱞ ᱠᱚᱞᱮᱡᱽ᱾ ᱱᱚᱣᱟ ᱫᱚ ᱢᱮᱱᱟᱜᱼᱟ ᱡᱚᱠᱟ, ᱠᱳᱞᱠᱟᱛᱟ ᱨᱮ᱾ ᱱᱚᱣᱟ ᱫᱚ ᱥᱛᱷᱟᱯᱚᱱ ᱠᱟᱱᱟ 2013 ᱥᱟᱞ ᱨᱮ᱾ ᱱᱟᱢᱵᱟᱨ 11, ᱥᱚᱨᱠᱟᱨᱤ ᱢᱮᱰᱤᱠᱮᱞ ᱠᱚᱞᱮᱡᱽ ᱮᱱᱰ ᱦᱟᱥᱯᱟᱛᱟᱞ᱾ ᱱᱚᱣᱟ ᱫᱚ ᱢᱮᱱᱟᱜᱼᱟ ᱠᱳᱞᱠᱟᱛᱟ ᱨᱮ᱾ ᱱᱚᱣᱟ ᱫᱚ ᱥᱛᱷᱟᱯᱚᱱ ᱠᱟᱱᱟ 1935 ᱥᱟᱞ ᱨᱮ᱾ ᱱᱟᱢᱵᱟᱨ 12, ᱥᱱᱟᱛᱚᱠᱳᱛᱛᱚᱨ ᱪᱤᱠᱤᱛᱥᱟ ᱥᱤᱠᱠᱷᱟ ᱳ ᱜᱚᱵᱮᱥᱚᱱᱟ ᱤᱱᱥᱴᱤᱴᱤᱭᱩᱴ᱾ ᱱᱚᱣᱟ ᱫᱚ ᱢᱮᱱᱟᱜᱼᱟ ᱠᱳᱞᱠᱟᱛᱟ ᱨᱮ᱾ ᱱᱚᱣᱟ ᱫᱚ ᱥᱛᱷᱟᱯᱚᱱ ᱠᱟᱱᱟ 1957 ᱥᱟᱞ ᱨᱮ᱾ ᱱᱟᱢᱵᱟᱨ 13, ᱡᱚᱞᱯᱟᱭᱜᱩᱲᱤ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱡᱚᱞᱯᱟᱭᱜᱩᱲᱤ ᱨᱮ᱾ ᱱᱚᱣᱟ ᱫᱚ ᱥᱛᱷᱟᱯᱚᱱ ᱠᱟᱱᱟ 2022 ᱥᱟᱞ ᱨᱮ᱾ ᱱᱟᱢᱵᱟᱨ 14, ᱡᱷᱚᱲᱜᱨᱟᱢ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱡᱷᱚᱲᱜᱨᱟᱢ ᱥᱚᱦᱚᱨ, ᱡᱷᱚᱲᱜᱨᱟᱢ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2021 ᱥᱟᱞ ᱨᱮ᱾ ᱱᱟᱢᱵᱟᱨ 15, ᱢᱟᱞᱫᱟ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱢᱟᱞᱫᱟ ᱨᱮ᱾ ᱱᱚᱣᱟ ᱫᱚ ᱥᱛᱷᱟᱯᱚᱱ ᱠᱟᱱᱟ 2011 ᱥᱟᱞ ᱨᱮ᱾ ᱱᱟᱢᱵᱟᱨ 16, ᱢᱮᱫᱽᱱᱤᱯᱩᱨ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱢᱮᱫᱽᱱᱤᱯᱩᱨ, ᱯᱚᱪᱷᱤᱢ ᱢᱮᱫᱽᱱᱤᱯᱩᱨ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2004 ᱥᱟᱞ ᱨᱮ᱾ ᱱᱟᱢᱵᱟᱨ 17, ᱢᱩᱨᱥᱤᱫᱟᱵᱟᱫᱽ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱢᱮᱱᱟᱜᱼᱟ ᱢᱩᱨᱥᱤᱫᱟᱵᱟᱫᱽ ᱡᱮᱞᱟ ᱨᱮᱱᱟᱜ ᱵᱚᱦᱚᱨᱚᱢᱯᱩᱨ ᱥᱚᱦᱚᱨ ᱨᱮ᱾ ᱱᱚᱣᱟ ᱫᱚ ᱥᱛᱷᱟᱯᱚᱱ ᱠᱟᱱᱟ 2012 ᱥᱟᱞ ᱨᱮ᱾ ᱱᱟᱢᱵᱟᱨ 18, ᱱᱤᱞ ᱨᱚᱛᱚᱱ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱦᱟᱥᱯᱟᱛᱟᱞ ᱫᱚ ᱢᱮᱱᱟᱜᱼᱟ ᱠᱳᱞᱠᱟᱛᱟ ᱨᱮ᱾ ᱱᱚᱣᱟ ᱫᱚ ᱥᱛᱷᱟᱯᱚᱱ ᱠᱟᱱᱟ 1948 ᱥᱟᱞ ᱨᱮ᱾ ᱱᱟᱢᱵᱟᱨ 19, ᱱᱚᱨᱛᱷ ᱵᱮᱝᱜᱚᱞ ᱢᱮᱰᱤᱠᱮᱞ ᱠᱚᱞᱮᱡᱽ᱾ ᱱᱚᱣᱟ ᱫᱚ ᱢᱮᱱᱟᱜᱼᱟ ᱫᱟᱨᱡᱤᱞᱤᱝ ᱨᱮ᱾ ᱱᱚᱣᱟ ᱫᱚ ᱥᱛᱷᱟᱯᱚᱱ ᱠᱟᱱᱟ 1968 ᱥᱟᱞ ᱨᱮ᱾ ᱱᱟᱢᱵᱟᱨ 20, ᱯᱨᱚᱯᱷᱩᱞᱞᱚ ᱪᱚᱱᱫᱨᱚ ᱥᱮᱱ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱦᱟᱥᱯᱟᱛᱟᱞ ᱫᱚ ᱢᱮᱱᱟᱜᱼᱟ ᱟᱨᱟᱢᱵᱟᱜᱽ, ᱦᱩᱜᱽᱞᱤ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2022 ᱥᱟᱞ ᱨᱮ᱾ ᱱᱟᱢᱵᱟᱨ 21, ᱫᱮᱵᱮᱱ ᱢᱟᱦᱟᱛᱚ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱦᱟᱥᱯᱟᱛᱟᱞ ᱫᱚ ᱢᱮᱱᱟᱜᱼᱟ ᱯᱩᱨᱩᱞᱤᱭᱟ ᱨᱮ᱾ ᱱᱚᱣᱟ ᱫᱚ ᱥᱛᱷᱟᱯᱚᱱ ᱠᱟᱱᱟ 2020 ᱥᱟᱞ ᱨᱮ᱾ ᱱᱟᱢᱵᱟᱨ 22, ᱨᱟᱭᱜᱚᱸᱡᱽ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱫᱚ ᱥᱛᱷᱟᱯᱚᱱ ᱠᱟᱱᱟ, ᱱᱚᱣᱟ ᱦᱟᱥᱯᱟᱛᱟᱞ ᱫᱚ ᱢᱮᱱᱟᱜᱼᱟ ᱨᱟᱭᱜᱚᱸᱡᱽ, ᱩᱛᱛᱚᱨ ᱫᱤᱱᱟᱡᱽᱯᱩᱨ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2018 ᱥᱟᱞ ᱨᱮ᱾ ᱱᱟᱢᱵᱟᱨ 30, ᱨᱟᱢᱯᱩᱨᱦᱟᱴ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱦᱟᱥᱯᱟᱛᱟᱞ ᱫᱚ ᱢᱮᱱᱟᱜᱼᱟ ᱨᱟᱢᱯᱩᱨᱦᱟᱴ, ᱵᱤᱨᱵᱷᱩᱢ ᱡᱮᱞᱟ ᱨᱮ᱾ ᱱᱚᱣᱟ ᱦᱟᱥᱯᱟᱛᱟᱞ ᱫᱚ ᱥᱛᱷᱟᱯᱚᱱ ᱠᱟᱱᱟ 2019 ᱥᱟᱞ ᱨᱮ᱾ ᱱᱟᱢᱵᱟᱨ 24, ᱟᱨ ᱡᱤ ᱠᱚᱨ ᱢᱮᱰᱤᱠᱮᱞ ᱠᱚᱞᱮᱡᱽ᱾ ᱱᱚᱣᱟ ᱢᱮᱰᱤᱠᱮᱞ ᱠᱚᱞᱮᱡᱽ ᱫᱚ ᱠᱳᱞᱠᱟᱛᱟ ᱨᱮ ᱢᱮᱱᱟᱜᱼᱟ᱾ ᱱᱚᱣᱟ ᱢᱮᱰᱤᱠᱮᱞ ᱠᱚᱞᱮᱡᱽ ᱫᱚ ᱥᱛᱷᱟᱯᱚᱱ ᱠᱟᱱᱟ 1916 ᱥᱟᱞ ᱨᱮ᱾ ᱱᱟᱢᱵᱟᱨ 25, ᱥᱚᱨᱚᱛ ᱪᱚᱱᱫᱨᱚ ᱪᱚᱴᱴᱳᱯᱟᱫᱽᱫᱷᱟᱭ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱦᱟᱥᱯᱟᱛᱟᱞ ᱫᱚ ᱢᱮᱱᱟᱜᱼᱟ ᱩᱨᱩᱵᱮᱲᱤᱭᱟ, ᱦᱟᱣᱲᱟ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2022 ᱥᱟᱞ ᱨᱮ᱾ ᱱᱟᱢᱵᱟᱨ 26, ᱛᱚᱢᱨᱚᱞᱤᱯᱛᱚ ᱥᱚᱨᱠᱟᱨᱤ ᱢᱮᱰᱤᱠᱮᱞ ᱠᱚᱞᱮᱡᱽ ᱳ ᱦᱟᱥᱯᱟᱛᱟᱞ᱾ ᱱᱚᱣᱟ ᱦᱟᱥᱯᱟᱛᱟᱞ ᱫᱚ ᱢᱮᱱᱟᱜᱼᱟ ᱛᱟᱢᱞᱩᱠ, ᱯᱩᱨᱵᱚ ᱢᱮᱫᱽᱱᱤᱯᱩᱨ ᱡᱮᱞᱟ ᱨᱮ᱾ ᱱᱚᱣᱟ ᱫᱚ ᱥᱛᱷᱟᱯᱚᱱ ᱠᱟᱱᱟ 2022 ᱥᱟᱞ ᱨᱮ᱾ ᱛᱚᱵᱮ ᱜᱟᱛᱮ ᱠᱚ, ᱪᱮᱫ ᱞᱮᱠᱟ ᱯᱮ ᱟᱹᱭᱠᱟᱹᱣ ᱠᱮᱫᱟ ᱛᱤᱦᱤᱧᱟᱜ ᱱᱚᱣᱟ ᱵᱷᱤᱰᱤᱭᱳ? ᱠᱚᱢᱮᱱᱴ ᱨᱮ ᱞᱟᱹᱭ ᱛᱟᱵᱚᱱ ᱯᱮ᱾ ᱡᱚᱦᱟᱨ ᱜᱮ᱾